ᱥᱟᱱᱟᱢ ᱥᱟᱶᱛᱟ ᱫᱩᱞᱟᱹᱲᱤᱭᱟᱹ ᱟᱨ ᱥᱟᱶᱛᱟ ᱡᱩᱢᱤᱫ ᱤᱭᱩᱴᱩᱵᱽ ᱪᱮᱱᱮᱞ ᱯᱟᱦᱴᱟ ᱥᱮᱫ ᱠᱷᱚᱱ ᱟᱯᱮ ᱠᱚ ᱞᱟᱥᱟᱲᱦᱮᱫ ᱥᱟᱹᱜᱩᱱ ᱫᱟᱨᱟᱢ᱾ ᱟᱨ ᱢᱤᱫ ᱫᱷᱟᱣ ᱟᱯᱮ ᱠᱚ ᱛᱟᱞᱟᱛᱮ ᱱᱟᱣᱟ ᱵᱷᱤᱰᱤᱭᱳᱧ ᱟᱹᱜᱩ ᱥᱮᱴᱮᱨ ᱠᱟᱜᱼᱟ, ᱡᱟᱦᱟᱸ ᱫᱚ ᱫᱩᱢᱠᱟᱹ ᱨᱮᱭᱟᱜ ᱢᱤᱫ ᱟᱹᱛᱩ ᱢᱮᱱᱛᱮ ᱵᱚᱱ ᱵᱟᱲᱟᱭ ᱫᱟᱲᱮᱭᱟᱜᱼᱟ, ᱡᱟᱦᱟᱸ ᱫᱚ ᱨᱟᱸᱜᱟ ᱟᱹᱛᱩ᱾ ᱦᱳᱭ ᱜᱟᱛᱮ ᱠᱚ, ᱱᱚᱜᱼᱚ ᱱᱟ ᱨᱟᱸᱜᱟ ᱟᱹᱛᱩ ᱨᱮ ᱟᱭᱢᱟ ᱜᱟᱱ ᱠᱟᱛᱷᱟ ᱠᱚ ᱫᱚᱦᱚ ᱟᱠᱟᱫᱼᱟ᱾ ᱢᱮᱱᱛᱮ ᱫᱚ ᱱᱚᱣᱟ ᱫᱷᱟᱨᱱᱟ ᱯᱨᱚᱫᱚᱨᱥᱚᱱ ᱥᱮ ᱫᱩᱯᱲᱩᱵ ᱢᱮᱱᱛᱮ ᱵᱚ ᱵᱟᱲᱟᱭ ᱫᱟᱲᱮᱭᱟᱜᱼᱟ᱾ ᱱᱚᱣᱟ ᱫᱩᱯᱲᱩᱵ ᱨᱮ ᱟᱭᱢᱟ ᱜᱟᱱ ᱠᱟᱛᱷᱟ ᱠᱚ ᱞᱟᱹᱭ ᱥᱚᱫᱚᱨ ᱠᱟᱜᱼᱟ, ᱡᱟᱦᱟᱸ ᱫᱚ ᱟᱵᱚ ᱚᱞ ᱪᱤᱠᱤ ᱞᱤᱯᱤ ᱵᱟᱵᱚᱫ ᱛᱮ᱾ ᱦᱳᱭ ᱜᱟᱛᱮ ᱠᱚ, ᱱᱚᱣᱟ ᱵᱷᱤᱰᱤᱭᱳ ᱨᱮ ᱥᱮᱞᱮᱫ ᱵᱚ ᱛᱟᱦᱮᱱ ᱢᱟ ᱟᱨ ᱱᱚᱣᱟ ᱵᱷᱤᱰᱤᱭᱳ ᱛᱟᱞᱟᱛᱮ ᱟᱭᱢᱟ ᱜᱟᱱ ᱠᱟᱛᱷᱟ ᱢᱮᱱᱟᱜᱼᱟ ᱡᱮ ᱟᱵᱚ ᱵᱚᱱ ᱵᱟᱲᱟᱭ ᱥᱚᱫᱚᱨᱟ, ᱡᱟᱦᱟᱸ ᱫᱚ ᱟᱵᱚᱣᱟᱜ ᱚᱞ ᱪᱤᱠᱤ ᱞᱤᱯᱤ ᱱᱚᱣᱟ ᱫᱤᱥᱚᱢ ᱛᱟᱞᱟᱛᱮ ᱥᱚᱫᱚᱨᱚᱜ ᱛᱟᱵᱚᱱ ᱢᱟ᱾ ᱱᱚᱣᱟ ᱵᱷᱤᱰᱤᱭᱳ ᱨᱮ ᱟᱭᱢᱟ ᱜᱟᱱ ᱱᱚᱝᱠᱟ ᱠᱚ ᱠᱟᱛᱷᱟ ᱟᱠᱟᱫᱼᱟ, ᱡᱟᱦᱟᱸ ᱫᱚ ᱥᱠᱩᱞ, ᱠᱚᱞᱮᱡᱽ ᱥᱮ ᱟᱭᱢᱟ ᱜᱟᱱ ᱡᱟᱭᱜᱟ ᱨᱮ ᱡᱮᱢᱚᱱ ᱱᱚᱣᱟ ᱚᱞ ᱪᱤᱠᱤ ᱞᱤᱯᱤ ᱛᱮ ᱚᱞᱚᱜ ᱯᱟᱲᱦᱟᱣ ᱦᱩᱭᱩᱜ ᱢᱟ ᱛᱟᱵᱚᱱ᱾ ᱦᱳᱭ ᱜᱟᱛᱮ ᱠᱚ, ᱱᱚᱣᱟ ᱥᱟᱶ ᱥᱟᱶᱛᱮ ᱟᱵᱚᱨᱤᱡ ᱵᱩᱫᱽᱫᱷᱤᱡᱤᱵᱤ, ᱡᱟᱦᱟᱸ ᱫᱚ ᱢᱟᱪᱮᱫ ᱠᱚ ᱵᱟᱦᱟᱞᱤ ᱦᱩᱭᱩᱜ ᱢᱟ ᱛᱟᱠᱚ᱾ ᱦᱳᱭ ᱜᱟᱛᱮ ᱠᱚ, ᱱᱚᱣᱟ ᱵᱷᱤᱰᱤᱭᱳ ᱨᱮ ᱥᱮᱞᱮᱫ ᱵᱚ ᱛᱟᱦᱮᱱ ᱢᱟ, ᱮᱱᱠᱷᱟᱱ ᱵᱚ ᱵᱟᱲᱟᱭ ᱫᱟᱲᱮᱭᱟᱜᱼᱟ ᱡᱮ ᱱᱚᱣᱟ ᱵᱷᱤᱰᱤᱭᱳ ᱨᱮ ᱪᱮᱫ ᱪᱮᱫ ᱠᱟᱛᱷᱟ ᱟᱠᱟᱫ ᱦᱩᱭ ᱠᱟᱱᱟ᱾ ᱟᱨ ᱟᱯᱮ ᱴᱷᱮᱱ ᱟᱨᱫᱟᱥ ᱤᱧ ᱫᱚᱦᱚᱭᱟ ᱡᱮ ᱱᱚᱣᱟ ᱵᱷᱤᱰᱤᱭᱳ ᱥᱮᱭᱟᱨ ᱛᱟᱵᱚᱱ ᱯᱮ ᱟᱨ ᱞᱟᱭᱤᱠ, ᱥᱟᱵᱥᱠᱨᱟᱭᱤᱵ ᱟᱨ ᱠᱚᱢᱮᱱᱴ ᱦᱚᱸ ᱠᱚᱢᱮᱱᱴ ᱛᱟᱵᱚᱱ ᱯᱮ ᱡᱮ ᱱᱚᱣᱟ ᱵᱷᱤᱰᱤᱭᱳ ᱪᱮᱫ ᱞᱮᱠᱟᱱ ᱦᱩᱭ ᱠᱟᱱᱟ᱾ ᱦᱳᱭ ᱜᱟᱛᱮ ᱠᱚ, ᱢᱟ ᱛᱚᱵᱮ ᱱᱚᱣᱟ ᱵᱷᱤᱰᱤᱭᱳ ᱯᱩᱨᱟᱹ ᱮᱛᱚᱦᱚᱵ ᱠᱷᱚᱱ ᱢᱩᱪᱟᱹᱫ ᱫᱷᱟᱹᱵᱤᱡ᱾ ᱚᱞ ᱪᱤᱠᱤ ᱞᱟᱜᱩ ᱠᱟᱨᱚ! ᱚᱞ ᱪᱤᱠᱤ ᱞᱟᱜᱩ ᱠᱟᱨᱚ! ᱚᱞ ᱪᱤᱠᱤ ᱫᱚ ᱚᱠᱚᱭᱟᱜ? ᱚᱞ ᱪᱤᱠᱤ ᱫᱚ ᱚᱠᱚᱭᱟᱜ? ᱢᱩᱠᱷᱭᱚᱢᱚᱱᱛᱨᱤ ᱚᱞ ᱪᱤᱠᱤ ᱞᱟᱜᱩ ᱠᱟᱨᱚ! ᱢᱩᱠᱷᱭᱚᱢᱚᱱᱛᱨᱤ ᱚᱞ ᱪᱤᱠᱤ ᱞᱟᱜᱩ ᱠᱟᱨᱚ! ᱟᱵᱚ ᱵᱟᱵᱚᱱ ᱵᱟᱛᱟᱣᱟ! ᱟᱵᱚᱱ ᱵᱟᱵᱚᱱ ᱵᱟᱛᱟᱣᱟ! ᱟᱵᱚᱱ ᱵᱟᱵᱚᱱ ᱵᱟᱛᱟᱣᱟ! ᱥᱟᱱᱛᱟᱞᱤ ᱠᱚ ᱯᱨᱚᱛᱷᱚᱢ ᱨᱟᱡᱽᱵᱷᱟᱥᱟ ᱜᱷᱳᱥᱤᱛ ᱠᱟᱨᱚ! ᱥᱟᱱᱛᱟᱞᱤ ᱠᱚ ᱯᱨᱚᱛᱷᱚᱢ ᱨᱟᱡᱽᱵᱷᱟᱥᱟ ᱜᱷᱳᱥᱤᱛ ᱠᱟᱨᱚ! ᱥᱟᱱᱛᱟᱞᱤ ᱠᱚ ᱯᱨᱚᱛᱷᱚᱢ ᱨᱟᱡᱽᱵᱷᱟᱥᱟ ᱜᱷᱳᱥᱤᱛ ᱠᱟᱨᱚ! ᱚᱞ ᱪᱤᱠᱤ ᱥᱤᱠᱥᱚᱠ ᱠᱤ ᱱᱤᱭᱩᱠᱛᱤ ᱠᱟᱨᱚ! ᱚᱞ ᱪᱤᱠᱤ ᱥᱤᱠᱥᱚᱠ ᱠᱤ ᱵᱟᱦᱟᱞᱤ ᱠᱟᱨᱚ! ᱢᱮᱱᱠᱷᱟᱱ ᱱᱤᱛᱚᱜᱟᱜ ᱫᱤᱱ ᱨᱮ ᱟᱵᱚ ᱞᱤᱯᱤ ᱯᱟᱸᱡᱟ ᱯᱟᱸᱡᱟ ᱛᱮ ᱯᱟᱸᱡᱟ ᱧᱟᱢ ᱦᱩᱭᱩᱜ ᱠᱟᱱ ᱛᱟᱵᱚᱱᱟ᱾ ᱟᱨ ᱚᱞ ᱪᱤᱠᱤ ᱞᱤᱯᱤ ᱟᱠᱷᱚᱨᱮ ᱵᱮᱱᱟᱣ ᱩᱨᱩᱢ ᱦᱚᱴᱚ ᱟᱠᱟᱫ ᱛᱟᱵᱚᱱᱟ᱾ निर्णय लिया गया है कि उपरोक्त मांगों को लेकर मुख्यमंत्री श्री हेमंत सोरेन और दुमका ᱡᱚᱛᱚ ᱠᱷᱚᱡ ᱞᱟᱦᱟᱨᱮ ᱵᱚᱞᱮ ᱢᱟᱝ ᱱᱤᱭᱟᱹ ᱠᱟᱱᱟ ᱵᱚᱞᱮ ᱠᱤ ᱟᱵᱚ ᱡᱷᱟᱲᱠᱷᱚᱸᱰ ᱨᱮ ᱵᱚᱞᱮ KG ᱠᱷᱚᱱ PG ᱫᱷᱟᱹᱵᱤᱡ ᱥᱟᱱᱛᱟᱲᱤ ᱚᱞ ᱪᱤᱠᱤ ᱛᱮ ᱯᱟᱲᱦᱟᱭ ᱦᱩᱭᱩᱜ ᱢᱟ᱾ ᱟᱨ ᱱᱚᱣᱟ ᱯᱟᱲᱦᱟᱭ ᱵᱚᱞᱮ ᱦᱩᱭ ᱞᱮᱱᱠᱷᱟᱱ ᱟᱵᱚ ᱦᱚᱲ ᱞᱟᱹᱜᱤᱫ ᱦᱚᱸ ᱥᱚᱨᱠᱟᱨᱤ ᱥᱠᱩᱞ ᱨᱮᱦᱚᱸ ᱛᱤᱱᱟᱹᱜ ᱢᱟᱦᱟᱥᱚᱭ ᱢᱮᱱᱟᱜ ᱠᱚᱣᱟ, ᱱᱚᱣᱟ ᱚᱞ ᱪᱤᱠᱤ ᱨᱮᱱ ᱵᱚᱞᱮ ᱠᱚ ᱵᱟᱦᱟᱞᱤᱜ ᱢᱟ, ᱱᱚᱣᱟ ᱦᱚᱸᱵᱚᱱ ᱢᱟᱝᱟ᱾ ᱟᱨ ᱱᱚᱣᱟ ᱦᱚᱸᱵᱚᱱ ᱢᱟᱝᱟ ᱡᱮ ᱟᱵᱚ ᱱᱚᱣᱟ ᱡᱷᱟᱲᱠᱷᱚᱸᱰ ᱨᱟᱡᱽᱡᱚ ᱨᱮ ᱥᱟᱱᱛᱟᱲᱤ ᱵᱷᱟᱥᱟ ᱨᱮᱭᱟᱜ ᱵᱚᱞᱮ ᱯᱨᱚᱛᱷᱚᱢ ᱨᱟᱡᱽ ᱵᱷᱟᱥᱟ ᱦᱩᱭᱩᱜ ᱢᱟ᱾ ᱨᱮᱭᱟᱜ ᱡᱟᱭᱜᱟ ᱥᱮ ᱱᱚᱣᱟ ᱤᱭᱟᱹ ᱥᱟᱶᱛᱮ ᱟᱞᱟᱜᱽ ᱟᱞᱟᱜᱽ ᱡᱮᱞᱟ ᱨᱮᱦᱚᱸ ᱵᱚᱞᱮ ᱥᱚᱨᱠᱟᱨᱤ ᱡᱟᱭᱜᱟ ᱨᱮ ᱥᱮ ᱡᱟᱦᱟᱸ ᱵᱤᱞᱰᱤᱝ ᱠᱚ ᱥᱚᱨᱠᱟᱨᱤ ᱤᱭᱟᱹ ᱨᱮ ᱵᱮᱱᱟᱣ ᱟᱠᱟᱱ, ᱚᱱᱟ ᱠᱚ ᱚᱞ ᱪᱤᱠᱤ ᱛᱮ ᱚᱞ ᱛᱟᱦᱮᱸ ᱡᱟᱹᱨᱩᱲ᱾ ᱡᱮᱭᱥᱮ ᱠᱤ ᱟᱵᱚ ᱱᱚᱣᱟ